ᱦᱮᱞᱳ ᱮᱵᱷᱨᱤᱣᱟᱱ, ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱯᱨᱤᱭᱚ ᱦᱮᱢᱵᱨᱚᱢᱟᱜ ᱮᱠᱥᱤᱰᱮᱱᱴ ᱠᱟᱛᱷᱟ ᱢᱟ ᱟᱯᱮ ᱡᱚᱛᱚ ᱦᱚᱲ ᱯᱮ ᱵᱟᱲᱟᱭ ᱜᱮᱭᱟ, ᱞᱮᱠᱤᱱ ᱱᱤᱛᱟᱜ ᱠᱷᱚᱵᱚᱨ ᱪᱮᱫ ᱞᱮᱠᱟ ᱢᱮᱱᱟᱜᱼᱟ, ᱱᱤᱛᱚᱜ ᱪᱮᱫ ᱞᱮᱠᱟ ᱢᱮᱱᱟᱭ ᱛᱟᱵᱚᱱᱟ ᱟᱵᱚᱨᱮᱱ ᱯᱨᱤᱭᱚ ᱫᱟᱫᱟ, ᱡᱚᱛᱚᱣᱟᱜ ᱠᱷᱚᱵᱚᱨ ᱵᱚᱱ ᱵᱟᱲᱟᱭᱟ ᱛᱮᱦᱮᱧ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵ ᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ 8 ᱵᱟᱡᱮ ᱧᱤᱫᱟᱹ ᱯᱨᱤᱭᱚ ᱦᱮᱢᱵᱨᱚᱢ ᱫᱟᱫᱟ ᱫᱚ ᱟᱭᱟᱜ ᱠᱟᱢ ᱞᱟᱹᱜᱤᱫ ᱛᱮᱜᱮ ᱵᱟᱦᱨᱮ ᱩᱰᱩᱠ ᱟᱠᱟᱱ ᱛᱟᱦᱮᱱᱟ ᱟᱨ ᱵᱟᱭᱤᱠ ᱛᱮᱜᱮ ᱩᱱᱤᱭᱟᱜ ᱫᱚ ᱮᱠᱥᱤᱰᱮᱱᱴ ᱦᱩᱭ ᱠᱟᱱ ᱛᱟᱭᱟ ᱟᱨ ᱪᱮᱦᱨᱟ ᱡᱟᱦᱟᱸ ᱢᱮᱱᱟᱜ ᱛᱟᱭᱟ ᱠᱟᱯᱷᱤ ᱡᱟᱹᱥᱛᱤ ᱵᱟᱡᱟᱣ ᱠᱟᱱᱟ, ᱵᱚᱦᱚᱜ ᱠᱟᱯᱷᱤ ᱡᱟᱹᱥᱛᱤ ᱵᱟᱡᱟᱣ ᱠᱟᱱ ᱛᱟᱦᱮᱱᱟ᱾ ᱟᱨ ᱰᱚᱠᱴᱚᱨ ᱠᱚ ᱪᱮᱫ ᱠᱚ ᱢᱮᱱ ᱠᱮᱫᱟ ᱚᱱᱟ ᱦᱚᱸᱵᱚᱱ ᱵᱟᱲᱟᱭᱟ᱾ ᱛᱚ ᱯᱷᱤᱞᱦᱟᱞ ᱩᱱᱤ ᱦᱚᱥᱯᱤᱴᱟᱞ ᱨᱮᱜᱮ ᱢᱮᱱᱟᱭᱟ ᱟᱨ ᱦᱚᱥᱯᱤᱴᱟᱞ ᱨᱮᱜᱮ ᱴᱨᱤᱴᱢᱮᱱᱴ ᱟᱹᱰᱤ ᱢᱚᱡᱽ ᱛᱮ ᱪᱟᱞᱟᱜ ᱠᱟᱱ ᱛᱟᱭᱟ᱾ ᱟᱨ ᱡᱟᱦᱟᱸ ᱩᱱᱤ ᱥᱤᱴᱤ ᱥᱠᱮᱱ ᱠᱚ ᱦᱩᱭᱮᱱ ᱛᱟᱭᱟ, ᱡᱟᱦᱟᱱᱟᱜ ᱜᱮ ᱢᱚᱛᱞᱚᱵ ᱴᱨᱤᱴᱢᱮᱱᱴ ᱨᱮᱱᱟᱜ ᱡᱚᱨᱩᱨᱟᱛ ᱛᱟᱦᱮᱱᱟ, ᱡᱚᱛᱚᱣᱟᱜ ᱴᱨᱤᱴᱢᱮᱱᱴ ᱟᱹᱰᱤ ᱢᱚᱡᱽ ᱛᱮᱜᱮ ᱦᱩᱭᱩᱜ ᱠᱟᱱᱟ᱾ ᱟᱨ ᱰᱚᱠᱴᱚᱨ ᱠᱚᱣᱟᱜ ᱠᱮᱦᱱᱟ ᱢᱮᱱᱟᱜᱼᱟ ᱠᱤ ᱱᱤᱛᱚᱜ ᱫᱚ ᱠᱷᱟᱛᱨᱮ ᱠᱷᱚᱱ ᱵᱟᱦᱟᱨ ᱜᱮ ᱢᱮᱱᱟᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱟᱵᱚ ᱥᱟᱱᱛᱷᱟᱞᱤ ᱨᱮᱱ ᱡᱟᱦᱟᱸ ᱛᱤᱱᱟᱹᱜ ᱚᱰᱤᱭᱮᱱᱥ ᱢᱮᱱᱟᱜ ᱵᱚᱱᱟ ᱟᱵᱚ ᱞᱟᱹᱜᱤᱫ ᱛᱮ᱾ ᱟᱨ ᱯᱷᱤᱞᱦᱟᱞ ᱫᱚ ᱢᱚᱛᱞᱚᱵ ᱮ ᱢᱚᱡᱽ ᱜᱮᱭᱟ, ᱠᱷᱟᱛᱨᱮ ᱠᱷᱚᱱ ᱵᱟᱦᱟᱨ ᱢᱮᱱᱟᱭᱟ᱾ ᱟᱨ ᱱᱤᱛᱚᱜ ᱛᱷᱚᱲᱟ ᱜᱟᱱ ᱴᱟᱭᱤᱢ ᱞᱟᱜᱟᱜᱼᱟ ᱩᱱᱤ ᱨᱤᱠᱚᱵᱷᱟᱨ ᱞᱟᱹᱜᱤᱫ, ᱪᱮᱫᱟᱜ ᱥᱮ ᱩᱱᱤ ᱪᱮᱦᱨᱟ ᱨᱮᱱᱟᱜ ᱯᱚᱨᱥᱚᱱ ᱠᱟᱯᱷᱤ ᱡᱟᱹᱥᱛᱤ ᱵᱟᱡᱟᱣ ᱠᱟᱱᱟᱭ ᱟᱨ ᱵᱚᱦᱚᱜ ᱠᱚᱨᱮ ᱵᱟᱡᱟᱣ ᱠᱟᱱᱟᱭ᱾ ᱛᱚ ᱚᱱᱟ ᱵᱮᱥᱚᱜ ᱨᱮ 1 ᱠᱷᱚᱱ 2 ᱢᱟᱹᱦᱱᱟᱹ ᱨᱮᱱᱟᱜ ᱴᱟᱭᱤᱢ ᱞᱟᱜᱟᱜᱼᱟ᱾ ᱢᱚᱛᱞᱚᱵ ᱢᱮᱱ ᱫᱟᱲᱮᱭᱟᱜᱼᱟ ᱵᱚᱱ ᱠᱤ 1-2 ᱢᱟᱹᱦᱱᱟᱹ ᱵᱟᱫ ᱫᱚ ᱟᱨᱦᱚᱸ ᱯᱨᱤᱭᱚ ᱦᱮᱢᱵᱨᱚᱢ ᱟᱵᱚ ᱣᱟᱯᱟᱥ ᱛᱮ ᱟᱵᱚᱣᱟᱜ ᱥᱟᱱᱛᱷᱟᱞᱤ ᱤᱱᱰᱟᱥᱴᱨᱤ, ᱥᱟᱱᱛᱷᱟᱞᱤ ᱵᱷᱤᱰᱤᱭᱳ ᱨᱮᱵᱚᱱ ᱧᱮᱞ ᱧᱟᱢᱮᱭᱟ᱾ ᱟᱹᱰᱤ ᱨᱟᱹᱥᱠᱟᱹ ᱨᱮᱱᱟᱜ ᱠᱟᱛᱷᱟ ᱫᱚ ᱜᱟᱛᱮ ᱠᱚ ᱱᱚᱣᱟ ᱠᱟᱱ ᱜᱮᱭᱟ᱾ ᱛᱚ ᱡᱟᱦᱟᱸ ᱛᱤᱱᱟᱹᱜ ᱜᱮ ᱰᱚᱠᱴᱚᱨᱟᱜ ᱫᱟᱣᱟ ᱟᱨ ᱟᱵᱚ ᱡᱟᱦᱟᱸ ᱛᱤᱱᱟᱹᱜ ᱥᱟᱱᱛᱷᱟᱞᱤ ᱚᱰᱤᱭᱮᱱᱥ ᱵᱚᱱ ᱛᱟᱦᱮᱸ ᱞᱮᱱᱟ, ᱟᱵᱚᱣᱟᱜ ᱫᱩᱣᱟ, ᱟᱯᱮ ᱡᱟᱹᱥᱛᱤ ᱠᱚ ᱟᱹᱰᱤ ᱡᱟᱹᱥᱛᱤ ᱯᱮ ᱫᱩᱣᱟ ᱠᱮᱫᱟ, ᱪᱟᱸᱫᱚ ᱴᱷᱮᱡ ᱠᱚ ᱟᱹᱰᱤ ᱡᱟᱹᱥᱛᱤ ᱯᱮ ᱱᱮᱦᱚᱨ ᱮᱱᱟ, ᱠᱚᱭ ᱠᱮᱫᱟ ᱯᱮ ᱠᱤ ᱯᱨᱤᱭᱚ ᱦᱮᱢᱵᱨᱚᱢ ᱫᱟᱫᱟ ᱡᱚᱞᱫᱤ ᱠᱷᱚᱱ ᱡᱚᱞᱫᱤ ᱵᱮᱥ ᱨᱩᱣᱟᱹᱲᱚᱜ ᱢᱟ᱾ ᱟᱨ ᱚᱱᱟ ᱠᱚᱨᱮᱱᱟᱜ ᱯᱚᱨᱤᱱᱟᱢ ᱜᱮ ᱱᱤᱛᱚᱜ ᱟᱵᱚ ᱠᱚ ᱞᱟᱹᱭᱟᱫ ᱵᱚᱱᱟ ᱰᱚᱠᱴᱚᱨ ᱠᱤ ᱱᱤᱛᱚᱜ ᱫᱚ ᱠᱷᱟᱛᱨᱮ ᱠᱷᱚᱱ ᱵᱟᱦᱟᱨ ᱜᱮ ᱢᱮᱱᱟᱭᱟ, ᱵᱮᱥ ᱜᱮᱭᱟ ᱟᱨ ᱵᱚᱦᱩᱛ ᱡᱚᱞᱫᱤ ᱦᱟᱸᱜ ᱩᱱᱤ ᱣᱟᱯᱟᱥ ᱛᱮ ᱟᱨᱦᱚᱸ ᱥᱟᱱᱛᱷᱟᱞᱤ ᱤᱱᱰᱟᱥᱴᱨᱤ ᱨᱮ ᱠᱟᱢ ᱵᱮᱠ ᱟᱭ ᱦᱟᱸᱜ᱾ ᱛᱚᱵᱮ ᱜᱟᱛᱮ ᱠᱚ, ᱛᱤᱦᱤᱧᱟᱜ ᱵᱟᱥ ᱱᱚᱣᱟ ᱦᱩᱰᱤᱧ ᱫᱷᱟᱨᱟ ᱤᱱᱯᱷᱚᱨᱢᱮᱥᱚᱱ ᱛᱟᱦᱮᱸ ᱞᱮᱱᱟ᱾ ᱪᱮᱫ ᱞᱮᱠᱟ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱟᱯᱮ ᱞᱟᱹᱭ ᱛᱟᱵᱚᱱ ᱯᱮ ᱟᱨ ᱱᱚᱣᱟ ᱵᱷᱤᱰᱤᱭᱳ ᱡᱟᱹᱨᱩᱲ ᱯᱮ ᱞᱟᱭᱤᱠ ᱛᱟᱵᱚᱱᱟ᱾ ᱤᱧ ᱞᱟᱹᱜᱤᱫ ᱵᱟᱝ ᱥᱟᱹᱦᱤ, ᱤᱧᱟᱹᱜ ᱪᱮᱱᱮᱞ ᱞᱟᱹᱜᱤᱫ ᱵᱟᱝ ᱥᱟᱹᱦᱤ, ᱯᱨᱤᱭᱚ ᱫᱟ ᱞᱟᱹᱜᱤᱫ ᱡᱟᱹᱨᱩᱲ ᱯᱮ ᱞᱟᱭᱤᱠ ᱛᱟᱵᱚᱱᱟ᱾ ᱴᱷᱤᱠ ᱜᱮᱭᱟ ᱜᱟᱛᱮ ᱠᱚ, ᱛᱚ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱞᱮᱠᱟᱛᱮ ᱟᱯᱮ ᱛᱟᱞᱟᱨᱤᱧ ᱦᱤᱡᱩᱜ ᱠᱟᱱᱟ ᱦᱟᱸᱜ᱾